ᱞᱟᱭᱤᱴ ᱤᱧ ᱪᱟᱹᱞᱩ ᱟᱠᱟᱫᱼᱟ᱾ ᱟᱢ ᱱᱚᱣᱟ ᱠᱟᱹᱢᱤ ᱛᱟᱵᱚᱱ ᱢᱮᱥᱮ᱾ 35ᱴᱤ᱾ ᱢᱟᱛᱨᱚ 35ᱴᱤ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱜᱮ᱾ ᱮᱴᱟᱜᱟᱜ ᱫᱚ ᱪᱮᱫ ᱦᱚᱸ ᱵᱟᱝ ᱠᱟᱱᱟ, ᱵᱟᱨᱭᱟ ᱭᱩᱴᱩᱵ ᱪᱮᱱᱮᱞ ᱱᱟᱣᱟ ᱜᱮᱞᱮ ᱠᱷᱩᱞᱟᱹᱣ ᱟᱠᱟᱫᱼᱟ᱾ ᱫᱟᱭᱟ ᱠᱟᱛᱮ ᱱᱚᱣᱟ ᱥᱟᱵᱥᱠᱨᱟᱭᱤᱵ ᱛᱟᱵᱚᱱ ᱯᱮ᱾ ᱢᱤᱫᱴᱮᱡ ᱭᱩᱴᱩᱵ ᱪᱮᱱᱮᱞ ᱨᱮᱭᱟᱜ ᱧᱩᱛᱩᱢ ᱫᱚ ᱠᱟᱱᱟ RNB CDY1᱾ ᱱᱚᱣᱟ ᱫᱚ ᱟᱵᱚ ᱦᱚᱲ ᱦᱚᱯᱚᱱ ᱠᱚᱲᱟ ᱜᱤᱫᱽᱨᱟᱹᱣᱟᱜ ᱠᱟᱱ ᱜᱮᱭᱟ᱾ ᱟᱫᱚ ᱟᱹᱰᱤ ᱠᱩᱨᱩᱢᱩᱴᱩ ᱢᱮᱱᱟᱜᱼᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱢᱤᱫᱴᱮᱡ ᱪᱮᱱᱮᱞ ᱤᱧ ᱯᱨᱚᱢᱳᱴ ᱮᱫ ᱠᱟᱱᱟ, ᱜᱮᱭᱟᱱ ᱥᱚᱨᱮᱱ ᱚᱯᱷᱤᱥᱤᱭᱟᱞ᱾ ᱱᱚᱣᱟ ᱦᱚᱸ ᱱᱟᱣᱟ ᱭᱩᱴᱩᱵ ᱪᱮᱱᱮᱞ ᱠᱟᱱᱟ, ᱫᱟᱭᱟ ᱠᱟᱛᱮ ᱥᱟᱯᱳᱨᱴ ᱟᱜ ᱛᱟᱵᱚᱱ ᱯᱮ᱾ ᱟᱫᱚ ᱚᱱᱟ ᱨᱮᱫᱚ ᱵᱞᱚᱜ ᱥᱚᱨᱴ ᱱᱚᱝᱠᱟ ᱜᱮ ᱦᱤᱡᱩᱜ ᱠᱟᱱᱟ᱾ ᱟᱨ ᱱᱚᱣᱟ ᱠᱤᱱ ᱵᱟᱱᱟᱨ ᱪᱮᱱᱮᱞ ᱨᱮ ᱵᱤᱥᱮᱥ ᱫᱚ ᱢᱟᱱᱮ ᱟᱹᱰᱤ ᱱᱟᱣᱟ ᱜᱮᱭᱟ, ᱚᱱᱟ ᱤᱭᱟᱹᱛᱮ ᱵᱞᱚᱜᱥ ᱠᱚ ᱰᱟᱞᱟᱜ ᱠᱟᱱᱟ᱾ ᱟᱨ ᱠᱟᱹᱵᱷᱤ ᱠᱟᱹᱵᱷᱤ ᱥᱚᱨᱴ ᱥᱟᱱᱛᱟᱞᱤ ᱢᱟᱱᱮ ᱥᱚᱝ ᱥᱮᱨᱮᱧ ᱦᱚᱸ ᱦᱤᱡᱩᱜ ᱠᱟᱱᱟ᱾ ᱟᱫᱚ ᱫᱟᱭᱟ ᱠᱟᱛᱮ ᱚᱱᱟ ᱠᱤᱱ ᱵᱟᱨᱭᱟ ᱪᱮᱱᱮᱞ ᱥᱟᱯᱳᱨᱴ ᱛᱟᱵᱚᱱ ᱯᱮ, ᱜᱮᱭᱟᱱ ᱥᱚᱨᱮᱱ ᱚᱯᱷᱤᱥᱤᱭᱟᱞ ᱟᱨ ᱢᱤᱫᱴᱮᱡ ᱫᱚ RNB CDY1, RNB CD1 official ᱟᱨ ᱜᱮᱭᱟᱱ ᱥᱚᱨᱮᱱ ᱚᱯᱷᱤᱥᱤᱭᱟᱞ, ᱵᱟᱨᱭᱟ ᱱᱚᱣᱟ ᱭᱩᱴᱩᱵ ᱪᱮᱱᱮᱞ ᱯᱨᱚᱢᱳᱴ ᱦᱩᱭᱩᱜ ᱠᱟᱱᱟ᱾ ᱫᱟᱭᱟ ᱠᱟᱛᱮ ᱜᱚᱲᱚ ᱮᱢᱚᱜ ᱛᱟᱵᱚᱱ ᱯᱮ᱾ ᱱᱚᱣᱟ MBC ᱴᱩᱰᱩ ᱨᱮ ᱚᱠᱟ ᱞᱮᱠᱟ ᱫᱟᱭᱟ ᱫᱩᱞᱟᱹᱲ ᱯᱮ ᱮᱢ ᱠᱟᱜᱼᱟ, ᱚᱱᱠᱟ ᱜᱮ ᱚᱱᱟ ᱦᱚᱸ ᱫᱟᱭᱟ ᱫᱩᱞᱟᱹᱲ ᱮᱢᱚᱜ ᱛᱟᱵᱚᱱ ᱯᱮ᱾ ᱟᱨ ᱦᱤᱡᱩᱜ ᱠᱟᱱ ᱫᱤᱱ ᱨᱮ ᱟᱹᱰᱤ ᱛᱟᱭᱟᱨᱤ ᱢᱮᱱᱟᱜᱼᱟ, ᱟᱹᱰᱤ ᱡᱚᱵᱚᱨᱡᱚᱥᱛ᱾ 2026 ᱠᱷᱚᱡ ᱨᱤᱵᱮᱠ ᱦᱤᱡᱩᱜ ᱨᱮᱭᱟᱜ ᱢᱮᱱᱟᱜᱼᱟ᱾ डेली परमानेंट चलेगा। ᱞᱟᱭᱤᱵᱷ ᱨᱮ ᱟᱭᱢᱟ ᱫᱤᱱ ᱠᱷᱚᱱ ᱦᱤᱡᱩᱜ ᱵᱟᱝ ᱦᱩᱭ ᱵᱟᱲᱟ ᱟᱠᱟᱱᱟ, ᱛᱮᱦᱮᱧ ᱞᱮ ᱦᱮᱡ ᱟᱠᱟᱱᱟ᱾ ᱟᱫᱚ ᱟᱭᱢᱟ ᱜᱟᱛᱮ ᱠᱚ ᱢᱮᱱᱟᱜ ᱞᱮᱭᱟ᱾ Lord's voice told to have a peaceful burial. You think you'll go? I don't think so. Nobody's told you. Live ᱨᱮ ᱦᱤᱡᱩᱜ ᱛᱟᱵᱚᱱ ᱯᱮ, ᱡᱚᱲᱟᱜ ᱛᱟᱵᱚᱱ ᱯᱮ᱾ ᱟᱨ ᱴᱟᱭᱤᱢ ᱵᱤᱥᱮᱥ ᱵᱟᱝ ᱧᱟᱢᱚᱜ ᱠᱟᱱᱟ, ᱚᱱᱟ ᱠᱟᱨᱚᱱ ᱛᱮ ᱟᱭᱢᱟ ᱧᱤᱫᱟᱹ ᱱᱤᱛᱚᱜ ᱞᱟᱭᱤᱵᱷ ᱨᱮ ᱦᱮᱡ ᱦᱩᱭ ᱠᱟᱱᱟ᱾ ᱱᱚᱣᱟ ᱤᱭᱩᱴᱩᱵᱽ ᱪᱮᱱᱮᱞ ᱱᱚᱜᱼᱚᱭ ᱧᱮᱞ ᱛᱟᱵᱚᱱ ᱯᱮ, ᱛᱷᱚᱲᱟ ᱥᱠᱨᱤᱱ ᱨᱮ ᱞᱟᱭᱤᱴ ᱠᱟᱨᱚᱱ ᱛᱮ ᱵᱟᱝ ᱦᱤᱡᱩᱜ ᱠᱟᱱᱟ᱾ ᱟᱫᱚ ᱛᱚ ᱫᱮᱠᱷᱟᱣ ᱟᱯᱮ ᱠᱟᱹᱱᱟᱹᱧ ᱦᱟᱸᱜ᱾ ᱦᱮᱸ, ᱱᱚᱣᱟ ᱪᱮᱱᱮᱞ ᱧᱮᱞ ᱛᱟᱵᱚᱱ ᱯᱮ ᱟᱨ ᱱᱚᱣᱟ ᱥᱟᱯᱳᱨᱴ ᱮᱢᱟ ᱛᱟᱵᱚᱱ ᱯᱮ᱾ RNBCDY1᱾ ᱟᱨ ᱢᱤᱫᱴᱮᱡ ᱫᱚ ᱥᱤᱢᱯᱚᱞ ᱜᱮᱭᱟ, ᱜᱮᱭᱟᱱ ᱥᱚᱨᱮᱱ ᱚᱯᱷᱤᱥᱤᱭᱟᱞ᱾ ᱡᱚᱲᱟᱜ ᱛᱟᱵᱚᱱ ᱯᱮ ᱞᱟᱭᱤᱠ ᱟᱨ ᱞᱟᱭᱤᱠ ᱮᱢᱚᱜ ᱛᱟᱵᱚᱱ ᱯᱮ᱾ ᱟᱹᱰᱤ ᱫᱤᱱ ᱯᱚᱨᱮ ᱦᱮᱡ ᱦᱩᱭ ᱠᱟᱱᱟ᱾ ᱟᱫᱚ ᱵᱷᱟᱭ, ᱠᱚᱞᱮ ᱟᱸᱡᱚᱢ ᱵᱟᱲᱟᱭ ᱠᱟᱱᱟ, ᱱᱚᱝᱠᱟ ᱜᱮ ᱥᱚᱸᱜᱮ ᱛᱮ ᱢᱮᱱᱟᱜ ᱞᱮᱭᱟ᱾ ᱟᱫᱚ ᱛᱮᱦᱮᱧ ᱫᱚ ᱵᱟᱦᱨᱮ ᱫᱤᱥᱚᱢ ᱨᱮ ᱱᱤᱭᱟᱹ ᱵᱚᱪᱷᱚᱨ 2025 ᱫᱚ ᱯᱟᱨᱚᱢ ᱦᱩᱭᱱᱟ, ᱟᱨ 2026 ᱱᱚᱣᱟ ᱦᱮᱡ ᱮᱱᱟ᱾ ᱟᱫᱚ ᱟᱨ ᱪᱷᱟᱲᱟ ᱫᱚ ᱪᱮᱫ ᱦᱚᱸ ᱵᱟᱝ ᱠᱟᱱᱟ᱾ ᱟᱨ ᱯᱟᱥᱮᱡ ᱤᱧᱟᱹᱜ ᱦᱩᱫᱤᱥ ᱛᱮ ᱛᱤᱱᱟᱹᱜ ᱥᱟᱵᱥᱠᱨᱟᱭᱵᱟᱨ ᱯᱷᱚᱞᱳᱣᱟᱨᱥ ᱢᱮᱱᱟᱜ ᱠᱚᱣᱟ, ᱯᱟᱥᱮᱡ ᱱᱚᱣᱟ ᱤᱭᱟᱹ ᱢᱚᱡᱽ ᱵᱟᱲᱟ ᱜᱮᱭᱟ ᱱᱚᱣᱟ ᱥᱟᱵ ᱨᱮ᱾ ᱟᱨ ᱥᱚᱨᱴ ᱦᱤᱡᱩᱜ ᱜᱮ ᱢᱮᱱᱟᱜᱼᱟ, ᱥᱚᱨᱴ ᱰᱟᱞᱟᱣ ᱛᱮᱜᱮ ᱢᱮᱱᱟᱜᱼᱟ᱾ ᱱᱚᱣᱟ ᱢᱤᱥᱚᱱ ᱴᱩᱰᱩ ᱚᱯᱷᱤᱥᱤᱭᱟᱞ ᱨᱮ ᱧᱮᱞ ᱛᱟᱵᱚᱱ ᱯᱮ, ᱮᱱᱡᱚᱭ ᱛᱟᱵᱚᱱ ᱯᱮ ᱟᱨ ᱥᱟᱯᱳᱨᱴ ᱮᱢᱚᱜ ᱛᱟᱵᱚᱱ ᱯᱮ᱾ ᱥᱮᱭᱟᱨ ᱛᱟᱵᱚᱱ ᱯᱮ, ᱠᱚᱢ ᱥᱮ ᱠᱚᱢ ᱞᱟᱭᱤᱠ ᱟᱞᱚ ᱯᱮ ᱮᱢᱚᱜᱼᱟ, ᱥᱮᱭᱟᱨ ᱛᱟᱵᱚᱱ ᱯᱮ, ᱥᱮᱭᱟᱨ ᱛᱟᱵᱚᱱ ᱯᱮ, ᱡᱚᱵᱚᱨᱡᱚᱥᱛ ᱡᱟᱦᱟᱸ ᱥᱮᱭᱟᱨ ᱛᱟᱵᱚᱱ ᱯᱮ᱾ ᱟᱨ ᱢᱟᱨᱪ ᱢᱟᱹᱦᱱᱟᱹ ᱠᱷᱚᱱ ᱥᱴᱟᱨᱴᱤᱝ ᱢᱮᱱᱟᱜᱼᱟ ᱦᱟᱸᱜ, ᱢᱟᱨᱪ ᱮᱯᱨᱤᱞ ᱠᱷᱚᱱ ᱢᱟᱱᱮ ᱦᱤᱡᱩᱜ ᱠᱟᱱ ᱞᱟᱹᱴᱩ ᱥᱤᱡᱚᱱ ᱨᱮᱵᱚᱱ ᱥᱟᱵᱟ᱾ ᱟᱨ ᱛᱟᱦᱟᱞᱠᱟ ᱢᱟᱪᱟᱣ ᱠᱟᱛᱮ ᱱᱮᱠᱥᱴ 2026 ᱨᱮᱭᱟᱜ ᱵᱮᱠ ᱴᱩ ᱵᱮᱠ ᱦᱤᱡᱩᱜ ᱨᱮᱭᱟᱜ ᱯᱨᱳᱜᱨᱟᱢ ᱢᱮᱱᱟᱜᱼᱟ᱾ ᱟᱫᱚ ᱥᱟᱯᱳᱨᱴ ᱢᱟ ᱚᱱᱠᱟ ᱜᱮ᱾ ᱟᱨ ᱮᱢᱵᱤᱥᱤ ᱴᱩᱰᱩ ᱚᱯᱷᱤᱥᱤᱭᱟᱞ ᱨᱮ ᱛᱤᱱᱟᱹᱜ ᱥᱟᱵᱥᱠᱨᱟᱭᱵᱟᱨ ᱢᱮᱱᱟᱜ ᱯᱮᱭᱟ, ᱱᱮᱦᱚᱨ ᱟᱨᱚ ᱢᱮᱱᱟᱜᱼᱟ᱾ ᱟᱨ ᱮᱴᱟᱜ ᱪᱮᱫ ᱤᱧ ᱢᱮᱱᱟ? ᱥᱮᱨᱮᱧ ᱠᱚ ᱟᱸᱡᱚᱢ ᱦᱩᱭᱩᱜ ᱠᱟᱱᱟ ᱱᱚᱝᱠᱟ ᱜᱮ᱾ ᱟᱨ ᱱᱚᱣᱟ ᱡᱟᱦᱟᱸ ᱠᱚᱨᱮ ᱜᱮ ᱫᱷᱚᱨᱚᱢ ᱢᱟᱨᱥᱟᱞ ᱜᱟᱛᱮ ᱠᱚ ᱡᱟᱦᱟᱸ ᱠᱚᱨᱮ ᱜᱮ ᱢᱮᱱᱟᱜ ᱯᱮᱭᱟ, ᱢᱟ ᱱᱚᱣᱟ ᱵᱚᱪᱷᱚᱨ ᱨᱮ ᱢᱚᱡᱽ ᱟᱨ ᱱᱟᱯᱟᱭ ᱛᱮ ᱮᱱᱡᱚᱭ ᱛᱟᱵᱚᱱ ᱯᱮ᱾ ᱟᱨ ᱛᱮᱦᱮᱧ 7 ᱛᱟᱹᱨᱤᱠᱷ ᱯᱟᱲᱟᱣ ᱮᱱᱟ, 7 ᱛᱟᱹᱨᱤᱠᱷ ᱯᱟᱲᱟᱣ ᱮᱱᱟ᱾ ᱟᱨ ᱛᱮᱦᱮᱧ ᱠᱷᱚᱱ ᱫᱚ ᱟᱵᱚ ᱫᱚ, ᱟᱵᱚ ᱦᱚᱲ ᱦᱚᱯᱚᱱ ᱫᱚ ᱟᱵᱚᱣᱟᱜ ᱯᱩᱥ ᱵᱚᱸᱜᱟ ᱨᱮᱭᱟᱜ ᱥᱚᱨᱦᱟᱭ, ᱱᱟᱣᱟ ᱥᱟᱞ ᱨᱮᱭᱟᱜ ᱥᱚᱨᱦᱟᱭ ᱟᱹᱰᱤ ᱫᱷᱩᱢᱫᱷᱟᱢ ᱛᱮ ᱦᱟᱨ ᱴᱚᱞᱟ, ᱦᱟᱨ ᱯᱟᱲᱟ ᱚᱲᱟᱜ ᱨᱮ, ᱟᱛᱳ ᱚᱲᱟᱜ ᱨᱮ ᱢᱟᱱᱮ ᱥᱚᱨᱦᱟᱭ ᱵᱚᱱ ᱱᱮᱰᱟ ᱰᱟᱹᱵᱽᱨᱟᱹ ᱠᱚᱣᱟ᱾ ᱟᱨ ᱚᱲᱟᱜ ᱠᱚᱨᱮ, ᱟᱛᱳ ᱠᱚᱨᱮ ᱢᱮᱱᱟᱜ ᱵᱚᱱᱟ ᱡᱟᱦᱟᱸᱭ ᱜᱟᱛᱮ ᱠᱚ, ᱛᱚ ᱯᱷᱩᱞ ᱮᱱᱡᱚᱭ ᱛᱟᱵᱚᱱ ᱯᱮ᱾ ᱨᱟᱹᱥᱠᱟᱹᱭ ᱯᱮ, ᱮᱱᱡᱚᱭ ᱯᱮ᱾ ᱦᱤᱡᱩᱜ ᱠᱟᱱ ᱫᱤᱱ ᱨᱮ ᱚᱠᱚᱭ ᱚᱠᱟ ᱞᱮᱠᱟ ᱵᱚᱱ ᱛᱟᱦᱮᱱᱟ, ᱵᱟᱵᱚᱱ ᱛᱟᱦᱮᱱᱟ, ᱚᱱᱟ ᱨᱮᱭᱟᱜ ᱡᱟᱦᱟᱱ ᱜᱟᱨᱮᱱᱴᱤ ᱚᱱᱟ ᱤᱭᱟᱹᱛᱮ ᱮᱱᱡᱚᱭ ᱛᱟᱵᱚᱱ ᱯᱮ᱾ ᱢᱟ ᱛᱚᱵᱮ ᱱᱤᱭᱟᱹ ᱞᱟᱭᱤᱵᱷ ᱨᱮ ᱡᱚᱦᱟᱨ᱾ It's messy.